ᱥᱟᱱᱛᱟᱲᱤ ᱠᱩᱠᱞᱤ᱾ ᱯᱳᱭᱞᱳ ᱠᱩᱠᱞᱤ, ᱵᱩᱞᱩᱝ ᱫᱟᱨᱚᱜᱟ ᱠᱟᱹᱦᱱᱤ ᱫᱚ ᱚᱠᱟᱨᱮ ᱚᱞ ᱢᱮᱱᱟᱜᱼᱟ? ᱛᱮᱞᱟ, ᱥᱟᱱᱛᱟᱲᱤ ᱥᱟᱦᱤᱛᱛᱚ ᱯᱩᱛᱷᱤ ᱨᱮ᱾ 2 ᱱᱚᱢᱵᱚᱨ ᱠᱩᱠᱞᱤ, ᱥᱟᱱᱛᱟᱲᱤ ᱟᱹᱨᱤᱪᱟᱹᱞᱤ ᱨᱮ ᱥᱮᱸᱫᱽᱨᱟ ᱠᱟᱨᱠᱟ ᱡᱚᱠᱷᱟ ᱟᱥᱚᱞ ᱥᱤᱠᱟᱹᱨᱤᱭᱟᱹ ᱫᱚ ᱪᱮᱫ ᱢᱟᱫᱟᱞ ᱪᱩᱲᱟᱹ ᱠᱚ ᱮᱢᱟᱭᱟ? ᱛᱮᱞᱟ, ᱰᱷᱤᱝᱠᱤᱭᱟ ᱡᱩᱲᱩ᱾ 3 ᱱᱟᱢᱵᱟᱨ ᱠᱩᱠᱞᱤ, ᱡᱩᱜᱤ ᱥᱤᱨᱡᱚᱞ ᱯᱟᱛᱷᱟᱢ ᱫᱚ ᱪᱮᱫ ᱞᱤᱯᱤ ᱛᱮ ᱪᱷᱟᱯᱟ ᱥᱚᱫᱚᱨ ᱟᱠᱟᱱᱟ? ᱛᱮᱞᱟ, ᱨᱳᱢᱟᱱ ᱪᱤᱠᱤ ᱛᱮ᱾ ᱯᱩᱱᱟᱜ ᱠᱩᱠᱞᱤ, ᱥᱤᱞᱤ ᱯᱟᱛᱷᱟᱢ ᱨᱮᱱ ᱥᱟᱥᱟᱯᱲᱟᱣᱤᱡ ᱫᱚ ᱚᱠᱚᱭ? ᱛᱮᱞᱟ, ᱠᱚᱞᱮᱱᱫᱨᱚᱱᱟᱛᱷ ᱢᱟᱱᱰᱤ ᱜᱚᱢᱠᱮ᱾ ᱢᱚᱬᱮ ᱟᱱᱟᱜ ᱠᱩᱠᱞᱤ, ᱱᱚᱰᱮ ᱢᱮᱱ ᱮᱫᱟ, ᱛᱤᱱᱟᱹᱜ ᱥᱟᱞ ᱨᱮ ᱥᱟᱱᱛᱟᱲᱤ ᱞᱤᱴᱟᱨᱟᱨᱤ ᱮᱱᱰ ᱠᱟᱞᱪᱟᱨ ᱥᱳᱥᱟᱭᱴᱤ ᱛᱮᱭᱟᱨ ᱞᱮᱱᱟ? ᱛᱮᱞᱟ, 1960 ᱥᱟᱞ ᱨᱮ ᱛᱮᱭᱟᱨ ᱞᱮᱱᱟ, ᱢᱮᱱᱫᱚ 1960 ᱥᱟᱞ ᱨᱮ᱾ ᱠᱩᱠᱞᱤ, ᱥᱤᱫᱩ ᱠᱟᱹᱱᱦᱩ ᱨᱮᱱ ᱟᱯᱟᱛᱟᱜ ᱧᱩᱛᱩᱢ ᱫᱚ ᱪᱮᱫ? ᱛᱮᱞᱟ, ᱪᱩᱱᱩ ᱢᱩᱨᱢᱩ᱾ 7 ᱱᱚᱢᱵᱚᱨ ᱠᱩᱠᱞᱤ, ᱥᱚᱝᱥᱟᱨ ᱯᱷᱮᱸᱫᱽ ᱜᱟᱭᱟᱱ ᱨᱮ ᱯᱨᱤᱛᱷᱤᱨᱟᱡᱽ ᱠᱤᱥᱠᱩ ᱫᱚ ᱦᱟᱥᱟ ᱵᱷᱤᱴᱟᱹ ᱠᱷᱟᱹᱛᱤᱨ ᱚᱠᱚᱭ ᱥᱟᱶ ᱮ ᱢᱟᱯᱟᱜ ᱜᱚᱯᱚᱡ ᱞᱮᱱᱟ? ᱛᱮᱞᱟ, ᱢᱮᱜᱷᱨᱟᱭ ᱢᱟᱱᱰᱤ ᱥᱟᱞᱟᱜ᱾ 8 ᱱᱚᱢᱵᱚᱨ ᱠᱩᱠᱞᱤ ᱨᱮ ᱢᱮᱱᱟᱜ ᱟᱠᱟᱫᱟ, 8 ᱱᱚᱢᱵᱚᱨ ᱠᱩᱠᱞᱤ, ᱠᱷᱮᱨᱣᱟᱞ ᱵᱤᱨ ᱜᱟᱭᱟᱱ ᱯᱩᱛᱷᱤ ᱫᱚ ᱚᱠᱚᱭᱟᱜ ᱚᱞ ᱠᱟᱱᱟ? ᱛᱮᱞᱟ, ᱯᱚᱱᱰᱤᱛ ᱨᱚᱜᱷᱩᱱᱟᱛᱷ ᱢᱩᱨᱢᱩ ᱜᱚᱢᱠᱮᱭᱟᱜ᱾ 9 ᱱᱚᱢᱵᱚᱨ ᱠᱩᱠᱞᱤ, ᱠᱷᱮᱨᱣᱟᱞ ᱵᱚᱝᱥᱚ ᱫᱷᱚᱨᱚᱢ ᱯᱩᱛᱷᱤ ᱚᱠᱚᱭᱮ ᱚᱞ ᱟᱠᱟᱫᱟ ᱟᱨ ᱛᱤᱱᱟᱹᱜ ᱥᱟᱞ ᱨᱮ ᱩᱪᱷᱟᱹᱱ ᱞᱮᱱᱟ? ᱛᱮᱞᱟ, ᱫᱟ ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱚᱞ ᱟᱠᱟᱫᱟ ᱢᱟᱹᱡᱷᱤ ᱨᱟᱢᱫᱟᱥ ᱴᱩᱰᱩ ᱟᱨ ᱱᱚᱣᱟ ᱯᱩᱛᱷᱤ ᱫᱚ ᱩᱪᱷᱟᱹᱱ ᱟᱠᱟᱱᱟ 1894 ᱥᱟᱞ ᱨᱮ, ᱢᱮᱱᱫᱚ 1894 ᱥᱟᱞ ᱨᱮ᱾ 10 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱦᱚᱲ ᱦᱚᱯᱚᱱ ᱨᱮᱱ ᱯᱮᱲᱟ ᱯᱟᱛᱷᱟᱢ ᱫᱚ ᱚᱠᱟ ᱠᱷᱚᱱ ᱟᱨ ᱛᱤᱱᱟᱹᱜ ᱥᱟᱞ ᱨᱮ ᱩᱪᱷᱟᱹᱱ ᱞᱮᱱᱟ? ᱛᱮᱞᱟ, ᱦᱚᱲ ᱦᱚᱯᱚᱱ ᱨᱮᱱ ᱯᱮᱲᱟ ᱯᱟᱛᱷᱟᱢ ᱫᱚ ᱵᱮᱱᱟᱜᱟᱲᱤᱭᱟ ᱢᱤᱥᱚᱱ ᱠᱷᱚᱱ ᱩᱪᱷᱟᱹᱱ ᱞᱮᱱᱟ 1890 ᱥᱟᱞ ᱨᱮ, ᱢᱮᱱᱫᱚ 1890 ᱥᱟᱞ ᱨᱮ ᱩᱪᱷᱟᱹᱱ ᱞᱮᱱᱟ᱾ 11 ᱱᱚᱢᱵᱚᱨ ᱠᱩᱠᱞᱤ, ᱢᱟᱨᱟᱝ ᱵᱩᱨᱩ ᱯᱮᱨᱮᱥ ᱛᱤᱱᱟᱹᱜ ᱥᱟᱞ ᱨᱮ ᱚᱠᱟᱨᱮ ᱚᱠᱚᱭ ᱮ ᱛᱷᱟᱯᱚᱱ ᱞᱮᱫᱟ? ᱛᱮᱞᱟ, 1970, ᱢᱮᱱᱫᱚ 1970 ᱥᱟᱞ ᱨᱮ ᱢᱮᱪᱮᱫᱟ ᱨᱮ ᱢᱟᱱᱚᱛᱟᱱ ᱥᱚᱦᱤᱫ ᱠᱩᱢᱟᱨ ᱵᱷᱳᱣᱢᱤᱠ ᱢᱟᱨᱟᱝ ᱵᱩᱨᱩ ᱯᱮᱨᱮᱥ ᱮ ᱛᱷᱟᱯᱚᱱ ᱞᱮᱫᱟ᱾ 12 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱛᱤᱱᱟᱹᱜ ᱥᱟᱞ ᱨᱮ ᱠᱳᱞᱠᱟᱛᱟ ᱟᱠᱟᱥᱵᱟᱱᱤ ᱠᱷᱚᱱ ᱥᱟᱱᱛᱟᱲᱤ ᱟᱠᱷᱲᱟ ᱩᱪᱷᱟᱹᱱ ᱞᱮᱱᱟ? ᱛᱮᱞᱟ, 1975 ᱥᱟᱞ ᱨᱮᱱᱟᱜ 15 ᱟᱜᱚᱥᱴ ᱠᱷᱚᱱ᱾ ᱤᱝᱨᱮᱡᱤ ᱛᱮ ᱢᱮᱱ ᱞᱮᱠᱷᱟᱱ ᱢᱮᱱ ᱜᱟᱱᱚᱜᱼᱟ 1975 ᱥᱟᱞ ᱨᱮᱱᱟᱜ 15 ᱟᱜᱚᱥᱴ ᱦᱤᱞᱳᱜ ᱠᱷᱚᱱ᱾ 13 ᱱᱚᱢᱵᱚᱨ ᱠᱩᱠᱞᱤ, 13 ᱱᱚᱢᱵᱚᱨ ᱠᱩᱠᱞᱤ ᱨᱮᱫᱚ ᱢᱮᱱᱟᱜ ᱟᱠᱟᱫᱟ, ᱯᱚᱫᱚᱥᱨᱤ ᱵᱷᱚᱜᱚᱵᱚᱛ ᱢᱩᱨᱢᱩ ᱴᱷᱟᱹᱠᱩᱨ ᱫᱚ ᱪᱮᱫ ᱥᱮᱨᱮᱧ ᱠᱚ ᱛᱩᱢᱟᱹᱞ ᱡᱟᱣᱨᱟ ᱠᱟᱛᱮ ᱪᱷᱟᱯᱟ ᱥᱚᱫᱚᱨ ᱟᱠᱟᱫᱟ? ᱛᱮᱞᱟ, ᱫᱚᱝ ᱥᱮᱨᱮᱧ ᱠᱚ᱾ 14 ᱱᱚᱢᱵᱚᱨ ᱠᱩᱠᱞᱤ᱾ ᱟᱠᱟᱥᱵᱟᱱᱤ, ᱟᱠᱟᱥᱵᱟᱱᱤ ᱱᱚᱣᱟ ᱥᱚᱵᱫᱚ ᱫᱚ ᱚᱠᱚᱭ ᱮ ᱢᱮᱱ ᱟᱠᱟᱫᱟ? ᱛᱮᱞᱟ, ᱨᱚᱵᱤᱱᱫᱨᱚᱱᱟᱛᱷ ᱴᱷᱟᱠᱩᱨ᱾ 15 ᱱᱚᱢᱵᱚᱨ ᱠᱩᱠᱞᱤ, ᱵᱤᱨ ᱵᱤᱨᱥᱟ ᱜᱟᱭᱟᱱ ᱯᱩᱛᱷᱤ ᱫᱚ ᱚᱠᱚᱭᱮ ᱚᱞ ᱟᱠᱟᱫᱟ? ᱛᱮᱞᱟ, ᱨᱚᱵᱤᱞᱟᱞ ᱴᱩᱰᱩ᱾ 16 ᱱᱚᱢᱵᱚᱨ ᱠᱩᱠᱞᱤ, ᱠᱷᱮᱨᱣᱟᱞ ᱵᱚᱝᱥᱚ, 16 ᱱᱚᱢᱵᱚᱨ ᱠᱩᱠᱞᱤ, ᱠᱷᱮᱨᱣᱟᱞ ᱵᱚᱝᱥᱚ ᱫᱷᱚᱨᱚᱢ ᱯᱩᱛᱷᱤ ᱫᱚ ᱪᱮᱫ ᱞᱮᱠᱟᱱᱟᱜ ᱯᱩᱛᱷᱤ ᱠᱟᱱᱟ? ᱛᱮᱞᱟ, ᱥᱟᱱᱛᱟᱲᱤ ᱢᱚᱦᱟᱠᱟᱵᱵᱚ ᱯᱩᱛᱷᱤ ᱠᱟᱱᱟ᱾ 17 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱢᱮᱱᱫᱟᱭ, ᱦᱚᱨᱚᱯᱨᱚᱥᱟᱫᱽ ᱢᱩᱨᱢᱩ ᱫᱚ ᱪᱮᱫ ᱞᱮᱠᱟᱛᱮ ᱫᱤᱥᱩᱣᱟᱹ ᱠᱚ ᱵᱟᱰᱟᱭᱮᱭᱟ? ᱛᱮᱞᱟ, ᱨᱮᱰᱤᱭᱳ ᱥᱮᱱᱴᱟᱨ ᱨᱮᱱ ᱠᱷᱚᱵᱚᱨ ᱯᱟᱲᱦᱟᱣ ᱞᱮᱠᱟᱛᱮ᱾ ᱦᱚᱨᱚᱯᱨᱚᱥᱟᱫᱽ ᱢᱩᱨᱢᱩ ᱫᱚ ᱪᱮᱫ ᱞᱮᱠᱟᱛᱮ ᱫᱤᱥᱩᱣᱟᱹ ᱠᱚ ᱵᱟᱰᱟᱭᱮᱭᱟ? ᱛᱮᱞᱟ, ᱨᱮᱰᱤᱭᱳ ᱥᱮᱱᱴᱟᱨ ᱨᱮᱱ ᱠᱷᱚᱵᱚᱨ ᱯᱟᱲᱦᱟᱣᱤᱡ ᱞᱮᱠᱟᱛᱮ᱾ 18 ᱱᱚᱢᱵᱚᱨ ᱠᱩᱠᱞᱤ, ᱢᱟᱹᱡᱷᱤ ᱨᱟᱢᱫᱟᱥ ᱴᱩᱰᱩᱣᱟᱜ ᱡᱟᱱᱟᱢ ᱟᱹᱛᱩ ᱫᱚ ᱚᱠᱟᱨᱮ? ᱛᱮᱞᱟ, ᱠᱟᱲᱤᱭᱟᱠᱟᱴᱟ᱾ 19 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱢᱮᱱᱫᱟ, ᱥᱟᱱᱛᱟᱲ ᱚᱱᱚᱞᱤᱭᱟᱹ ᱠᱚ ᱢᱩᱫᱽᱨᱮ ᱚᱠᱚᱭ ᱯᱳᱭᱞᱳ ᱰᱚᱠᱴᱚᱨᱮᱴ ᱰᱤᱜᱽᱨᱤ ᱧᱟᱢ ᱞᱮᱫᱟ? ᱛᱮᱞᱟ, ᱢᱟᱹᱡᱷᱤ ᱨᱟᱢᱫᱟᱥ ᱴᱩᱰᱩ ᱜᱚᱢᱠᱮ᱾ 20 ᱱᱚᱢᱵᱚᱨ ᱠᱩᱠᱞᱤ ᱨᱮ ᱢᱮᱱᱟᱜ ᱟᱠᱟᱫᱟ, ᱥᱟᱱᱛᱟᱞ ᱥᱚᱝᱜᱨᱟᱢ ᱤᱛᱤᱦᱟᱥ, ᱥᱟᱱᱛᱟᱞ ᱥᱚᱝᱜᱨᱟᱢᱮᱨ ᱤᱛᱤᱦᱟᱥ ᱯᱩᱛᱷᱤ ᱫᱚ ᱚᱠᱚᱭᱮ ᱚᱞ ᱟᱠᱟᱫᱟ ᱟᱨ ᱛᱤᱱᱟᱹᱜ ᱥᱟᱞ ᱨᱮ ᱩᱪᱷᱟᱹᱱ ᱞᱮᱱᱟ? ᱚᱱᱟ ᱛᱮᱞᱟ ᱫᱚ ᱦᱩᱭᱩᱜ ᱠᱟᱱᱟ ᱫᱷᱤᱨᱮᱱᱫᱨᱚᱱᱟᱛᱷ ᱵᱟᱥᱠᱮᱭᱟᱜ ᱚᱞ ᱠᱟᱱᱟ᱾ ᱥᱟᱱᱛᱟᱞ ᱥᱚᱝᱜᱨᱟᱢᱮᱨ ᱤᱛᱤᱦᱟᱥ ᱯᱩᱛᱷᱤ ᱫᱚ ᱫᱷᱤᱨᱮᱱᱫᱨᱚᱱᱟᱛᱷ ᱜᱚᱢᱠᱮᱭᱟᱜ ᱚᱞ ᱠᱟᱱᱟ᱾ ᱩᱪᱷᱟᱹᱱ ᱞᱮᱫᱟᱭ 1976 ᱥᱟᱞ ᱨᱮ, ᱢᱮᱱᱫᱚ 1976 ᱥᱟᱞ ᱨᱮ ᱩᱪᱷᱟᱹᱱ ᱞᱮᱱᱟ᱾